ᱥᱮᱫᱟᱭ ᱠᱷᱚᱱ ᱵᱚᱱ ᱧᱮᱞ ᱟᱹᱜᱩ ᱟᱠᱟᱫᱼᱟ, ᱵᱩᱞᱩᱝ ᱨᱮᱫᱚ ᱛᱤᱡᱩ ᱫᱚ ᱵᱟᱠᱚ ᱞᱟᱜᱟᱜᱼᱟ, ᱢᱮᱱᱠᱷᱟᱱ ᱞᱟᱹᱰᱩ ᱨᱮᱫᱚ ᱛᱤᱡᱩ ᱠᱚ ᱞᱟᱜᱟᱜᱼᱟ᱾ ᱟᱨ ᱱᱚᱣᱟ ᱞᱟᱹᱰᱩ ᱟᱨ ᱵᱩᱞᱩᱝ ᱨᱮᱭᱟᱜ ᱫᱟᱢ ᱵᱚᱱ ᱧᱮᱞᱟ, ᱥᱮᱨᱢᱟ ᱟᱨ ᱫᱷᱟᱹᱨᱛᱤ ᱤᱱᱟᱹᱜ ᱯᱷᱟᱨᱟᱠ ᱢᱮᱱᱟᱜᱼᱟ᱾ ᱟᱨᱦᱚᱸ ᱠᱚ ᱢᱮᱱᱟ ᱡᱮ ᱵᱮᱥ ᱦᱚᱨᱛᱮ ᱪᱟᱞᱟᱜ ᱞᱟᱹᱜᱤᱫ ᱫᱚ ᱦᱚᱲ ᱜᱮ ᱵᱟᱢ ᱧᱟᱢᱮᱭᱟ, ᱢᱮᱱᱠᱷᱟᱱ ᱵᱟᱹᱲᱤᱡ ᱦᱚᱨᱛᱮ ᱪᱟᱞᱟᱜ ᱞᱟᱹᱜᱤᱫ ᱫᱚ ᱟᱹᱰᱤᱜᱟᱱ ᱦᱚᱲᱮᱢ ᱧᱟᱢ ᱠᱚᱣᱟ᱾ ᱟᱨᱦᱚᱸ ᱠᱚ ᱢᱮᱱᱟ ᱯᱟᱹᱣᱨᱟᱹ ᱟᱹᱠᱷᱨᱤᱧ ᱦᱚᱲ ᱫᱚ ᱚᱲᱟᱜ ᱠᱷᱚᱱ ᱜᱮᱠᱚ ᱟᱹᱠᱷᱨᱤᱧᱟ, ᱢᱮᱱᱠᱷᱟᱱ ᱛᱚᱣᱟ ᱟᱹᱠᱷᱨᱤᱧ ᱦᱚᱲ ᱫᱚ ᱚᱲᱟᱜ ᱚᱲᱟᱜ, ᱫᱩᱣᱟᱹᱨ ᱫᱩᱣᱟᱹᱨ, ᱠᱚᱱᱟ ᱠᱚᱱᱟ ᱠᱚ ᱫᱟᱬᱟᱱᱟ᱾ ᱟᱨᱦᱚᱸ ᱠᱚ ᱠᱩᱞᱤ ᱠᱚᱣᱟ ᱡᱮ ᱱᱚᱣᱟ ᱛᱚᱣᱟ ᱨᱮ ᱫᱟᱜ ᱛᱚ ᱵᱟᱢ ᱢᱤᱞᱟᱹᱣ ᱠᱟᱜᱼᱟ? ᱢᱮᱱᱠᱷᱟᱱ ᱯᱟᱹᱣᱨᱟᱹ ᱨᱮᱵᱚᱱ ᱧᱮᱞ ᱠᱚᱣᱟ ᱟᱠᱚᱣᱟᱜ ᱛᱤ ᱛᱮ ᱫᱟᱜ ᱢᱤᱞᱟᱹᱣ ᱠᱟᱛᱮ ᱠᱚ ᱧᱩᱭᱟ᱾ ᱟᱨᱦᱚᱸ ᱱᱚᱰᱮ ᱢᱤᱫᱴᱟᱝ ᱠᱟᱛᱷᱟ ᱠᱚ ᱨᱚᱲᱟ ᱡᱮ ᱡᱟᱦᱟᱸᱭ ᱦᱚᱲ ᱡᱟᱱᱣᱟᱨᱮᱢ ᱢᱮᱛᱟᱭ ᱠᱷᱟᱡ ᱮ ᱮᱫᱽᱨᱮᱜᱼᱟ ᱟᱨ ᱛᱟᱹᱨᱩᱵ ᱮᱢ ᱢᱮᱛᱟᱭ ᱠᱷᱟᱡ ᱮ ᱠᱩᱥᱤᱜᱼᱟ᱾ ᱢᱮᱱᱠᱷᱟᱱ ᱵᱩᱡᱷᱟᱹᱣ ᱫᱚᱨᱠᱟᱨ ᱡᱮ ᱩᱱᱤ ᱡᱟᱦᱟᱸᱭ ᱛᱟᱹᱨᱩᱵ ᱠᱟᱱᱟᱭ, ᱩᱱᱤ ᱦᱚᱸ ᱡᱟᱱᱣᱟᱨ ᱠᱟᱱ ᱜᱮᱭᱟᱭ᱾ ᱢᱮᱱᱠᱷᱟᱱ ᱚᱱᱠᱟ ᱪᱮᱫᱟᱜ?